ᱦᱮᱞᱳ, ᱦᱟᱭ, ᱥᱟᱱᱟᱢ ᱠᱚ ᱞᱟᱥᱟᱱ ᱜᱚᱰ ᱡᱚᱦᱟᱨ᱾ ᱟᱹᱞᱤᱧ ᱜᱮ ᱵᱚᱱᱮᱱᱫᱨᱚ ᱠᱮ ᱵᱤᱲᱤᱭᱟ ᱵᱟᱹᱵᱩ, ᱟᱵᱚ ᱱᱚᱣᱟ ᱜᱳᱯᱟᱞ ᱥᱴᱩᱰᱤᱭᱳ ᱯᱨᱳ ᱤᱭᱩᱴᱩᱵᱽ ᱪᱮᱱᱮᱞ ᱡᱚᱛᱚ ᱦᱚᱲᱟᱜ ᱥᱟᱹᱜᱩᱱ ᱫᱟᱨᱟᱢ ᱢᱮᱱᱟᱜᱼᱟ᱾ ᱛᱚ, ᱛᱮᱦᱮᱧ ᱫᱚ ᱟᱹᱰᱤ ᱥᱟᱺᱜᱤᱧ ᱞᱮ ᱦᱮᱡ ᱟᱠᱟᱱᱟ᱾ ᱥᱟᱺᱜᱤᱧ ᱢᱚᱛᱞᱚᱵ ᱟᱹᱰᱤ ᱥᱟᱺᱜᱤᱧ᱾ ᱱᱚᱜᱼᱚᱭ ᱱᱩᱭ ᱢᱟ ᱠᱩᱢᱟᱹᱝ, ᱦᱟᱹᱱᱤ ᱦᱚᱸ ᱟᱵᱚᱭᱤᱡ ᱠᱚᱲᱟ ᱠᱟᱱ ᱜᱮᱭᱟᱭ, ᱡᱤᱛᱮᱱᱫᱨᱚ᱾ ᱛᱚ, ᱛᱮᱦᱮᱧ ᱫᱚ ᱟᱹᱰᱤ ᱵᱩᱨᱩ ᱵᱷᱤᱛᱤᱨ ᱞᱮ ᱦᱮᱡ ᱟᱠᱟᱱᱟ᱾ ᱵᱩᱨᱩ ᱵᱷᱤᱛᱤᱨ ᱢᱮᱱᱫᱚ ᱪᱟᱹᱠᱲᱤ ᱠᱚᱪᱟ᱾ ᱪᱟᱹᱠᱲᱤ ᱠᱚᱪᱟ᱾ ᱱᱚᱣᱟ ᱠᱚ ᱞᱟᱹᱭ ᱧᱚᱜ᱾ ᱵᱟᱝᱨᱤᱯᱚᱥᱤ ᱵᱞᱚᱠ ᱠᱟᱱᱟ ᱱᱚᱣᱟ ᱫᱚ᱾ ᱱᱚᱣᱟ ᱫᱚ ᱪᱟᱹᱠᱲᱤ ᱠᱚᱪᱟ ᱞᱮ ᱦᱮᱡ ᱟᱠᱟᱱᱟ᱾ ᱱᱚᱣᱟ ᱫᱚ ᱢᱤᱫᱴᱤᱡ ᱯᱨᱚᱡᱮᱠᱴ ᱪᱟᱹᱞᱩ ᱟᱠᱟᱱᱟ᱾ ᱡᱮᱢᱚᱱ ᱱᱚᱣᱟ ᱪᱟᱹᱠᱲᱤ ᱠᱚᱪᱟ ᱨᱮ ᱡᱮᱢᱛᱤ ᱠᱤ ᱞᱟᱭᱤᱱ ᱦᱚᱸ ᱵᱟᱭ ᱵᱟᱹᱱᱩᱜ ᱟᱹᱱᱤᱡ, ᱠᱚᱨᱮᱱᱴ ᱦᱚᱸ ᱵᱟᱹᱱᱩᱜ ᱟᱹᱱᱤᱡ, ᱡᱮᱢᱛᱤ ᱠᱤ ᱵᱤᱱᱟᱹ ᱞᱟᱭᱤᱴ ᱠᱚᱨᱮᱱᱴ ᱫᱣᱟᱨᱟ ᱛᱮ ᱟᱠᱚ ᱪᱮᱫ ᱞᱮᱠᱟᱛᱮ 12 ᱵᱚᱨᱥᱚ ᱠᱚ, ᱵᱟᱝ, 12 ᱢᱟᱥ ᱠᱚ ᱪᱟᱥ ᱫᱟᱲᱮᱭᱟᱜᱼᱟ, ᱚᱱᱟ ᱨᱮᱱᱟᱜ ᱢᱤᱫᱴᱤᱡ ᱩᱴᱷᱟ ᱡᱚᱞᱥᱮᱪᱚᱱ ᱠᱚᱨᱟᱣ ᱟᱠᱟᱱᱟ᱾ ᱡᱮᱢᱚᱱ ᱵᱟᱨ ᱯᱩᱭᱥᱟᱹ ᱵᱚ ᱤᱱᱠᱚᱢ ᱫᱟᱲᱮᱭᱟᱜᱼᱟ᱾ ᱠᱟᱨᱚᱱ ᱱᱚᱣᱟ ᱡᱟᱭᱜᱟ ᱨᱮᱫᱚ ᱠᱚᱨᱮᱱᱴ ᱦᱚᱸ ᱵᱟᱹᱱᱩᱜ ᱟᱹᱱᱤᱡ ᱥᱮ ᱞᱟᱭᱤᱱ ᱦᱚᱸ ᱵᱟᱹᱱᱩᱜ ᱟᱹᱱᱤᱡ, ᱪᱮᱫ ᱦᱚᱸ ᱵᱟᱹᱱᱩᱜ ᱟᱹᱱᱤᱡ᱾ ᱚᱱᱟ ᱤᱫᱤ ᱠᱟᱛᱮ ᱪᱮᱫ ᱞᱮᱠᱟᱛᱮ ᱦᱚᱲ ᱵᱟᱨ ᱯᱩᱭᱥᱟᱹ ᱠᱚ ᱤᱱᱠᱚᱢᱟ, ᱚᱱᱟ ᱤᱫᱤ ᱠᱟᱛᱮ ᱱᱚᱣᱟ ᱫᱚ ᱵᱮᱵᱚᱥᱛᱷᱟ ᱟᱠᱟᱱᱟ᱾ ᱱᱩᱠᱩ ᱦᱚᱲ ᱠᱚ ᱪᱮᱫ ᱞᱮᱠᱟᱛᱮ ᱟᱠᱚ ᱱᱤᱡᱮ ᱱᱤᱡᱮ ᱠᱚ ᱰᱮᱵᱷᱞᱚᱯᱢᱮᱱᱴ ᱫᱟᱲᱮᱭᱟᱜᱼᱟ᱾ ᱢᱟ ᱧᱮᱞ ᱯᱮ ᱛᱟᱵᱚᱱ ᱱᱚᱣᱟ ᱠᱚ᱾ ᱟᱫᱚ ᱚᱱᱟᱜᱮ ᱧᱮᱞ ᱜᱮᱞᱮ ᱦᱮᱡ ᱞᱮᱱᱟ, ᱛᱤᱱᱟᱹᱜ ᱜᱟᱱ ᱪᱮᱫ ᱪᱤᱠᱟᱹ ᱟᱠᱟᱱᱟ, ᱵᱩᱡᱷᱟᱹᱣ ᱥᱮ, ᱚᱱᱟᱜᱮ᱾ ᱦᱮᱸ, ᱱᱚᱣᱟ ᱫᱚ ᱤᱞᱮᱠᱴᱨᱤᱠ ᱩᱱᱟᱹᱜ ᱥᱩᱵᱤᱫᱷᱟ ᱵᱟᱹᱪᱩᱜ, ᱚᱱᱟᱛᱮ ᱦᱚᱲ ᱪᱮᱫᱟᱜ ᱵᱮᱠᱟᱨ ᱠᱚ ᱛᱟᱦᱮᱱᱟ? ᱪᱚᱞᱚ, ᱨᱮᱸᱜᱮᱡ ᱱᱟᱪᱟᱨ ᱟᱵᱚ ᱞᱮᱠᱟ ᱡᱷᱚᱛᱚ ᱜᱮ ᱨᱮᱸᱜᱮᱡ ᱱᱟᱪᱟᱨ ᱦᱚᱲ, ᱩᱱᱠᱩ ᱪᱮᱫ ᱞᱮᱠᱟ ᱨᱮ ᱵᱟᱨ ᱯᱩᱭᱥᱟᱹ ᱠᱚ ᱤᱱᱠᱚᱢ ᱫᱟᱲᱮᱭᱟᱜᱼᱟ ᱥᱟᱺᱜᱤᱧ ᱫᱤᱥᱚᱢ ᱵᱟᱝ ᱪᱟᱞᱟᱣ ᱠᱟᱛᱮ ᱟᱵᱚ ᱫᱤᱥᱚᱢ ᱨᱮᱜᱮ, ᱚᱱᱟ ᱠᱷᱟᱹᱛᱤᱨ ᱱᱚᱜᱼᱚᱭ ᱩᱴᱷᱟᱹ ᱡᱚᱞᱥᱮᱪᱚᱱ ᱥᱤᱥᱴᱮᱢ ᱟᱠᱟᱱᱟ ᱱᱚᱣᱟ ᱫᱚ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱪᱟᱹᱠᱲᱤ ᱠᱚᱪᱟ ᱵᱩᱨᱩ ᱵᱷᱤᱛᱨᱤ᱾ ᱚᱱᱛᱮ ᱨᱮ ᱱᱚᱜᱼᱚᱭ ᱪᱟᱹᱞᱩ ᱟᱠᱟᱱᱟ᱾ ᱱᱚᱣᱟ ᱫᱚ ᱨᱟᱠᱟᱵᱚᱜ ᱠᱟᱱᱟ, ᱱᱚᱣᱟ ᱫᱚ, ᱱᱚᱣᱟ᱾ ᱛᱚ ᱚᱱᱛᱮ ᱱᱟᱦᱟᱜ ᱤᱧ ᱫᱮᱠᱷᱟᱣ ᱟᱯᱮ ᱛᱟᱵᱚᱱᱟ ᱪᱮᱫ ᱞᱮᱠᱟ, ᱚᱠᱟᱨᱮ, ᱚᱠᱟ ᱠᱷᱚᱱ ᱫᱟᱜ ᱨᱟᱠᱟᱵ ᱠᱟᱱᱟ, ᱪᱮᱫ ᱪᱤᱠᱟᱹᱜ ᱠᱟᱱᱟ, ᱚᱠᱟ ᱥᱮᱫ ᱛᱮ ᱪᱟᱞᱟᱣ ᱠᱟᱱᱟ ᱯᱟᱭᱤᱯ ᱠᱚ᱾ ᱴᱷᱤᱠ ᱜᱮᱭᱟ, ᱢᱟ ᱛᱚᱵᱮ ᱵᱚᱱ ᱧᱮᱞ ᱤᱫᱤ ᱢᱟ᱾ ᱯᱟᱭᱤᱯ ᱛᱚᱯᱟ ᱟᱠᱟᱱᱟ᱾ ᱚᱸᱰᱮ ᱫᱚ ᱩᱴᱷᱟ ᱡᱚᱞᱥᱮᱪᱚᱱ ᱥᱤᱥᱴᱮᱢ ᱟᱠᱟᱱᱟ ᱱᱟᱦᱟᱜ᱾ ᱱᱚᱜᱼᱚ ᱱᱚᱝᱠᱟᱛᱮ ᱛᱤᱱᱟᱹᱝ ᱤᱭᱟᱹ ᱡᱟᱭᱜᱟ ᱠᱷᱚᱱ ᱠᱚ ᱨᱟᱠᱟᱵ ᱟᱠᱟᱫ ᱫᱟᱜ ᱵᱚᱱ ᱧᱮᱞ ᱫᱟᱲᱮᱭᱟᱜ ᱠᱟᱱᱟ᱾ ᱣᱟᱣ, ᱟᱹᱰᱤ ᱠᱚᱲᱟ ᱡᱟᱭᱜᱟ ᱠᱟᱱᱟ᱾ ᱵᱟᱯ ᱨᱮ᱾ ᱜᱟᱰᱟ ᱛᱤᱨ ᱢᱮᱱᱟᱜᱼᱟ ᱥᱮ ᱪᱮᱫ? ᱚ, ᱵᱚᱭᱦᱟ ᱠᱚ, ᱱᱚᱣᱟ ᱦᱚᱸ ᱵᱩᱰᱷᱟ ᱵᱚᱲᱚᱝ ᱜᱮ, ᱟᱵᱚ ᱥᱮᱫ ᱡᱟᱦᱟᱸ ᱪᱟᱞᱟᱣ ᱟᱠᱟᱱᱟ ᱚᱱᱟ ᱜᱮ ᱱᱟᱦᱟᱜ᱾ ᱱᱚᱛᱮ ᱫᱚ ᱮᱦᱚᱵ ᱥᱮᱫ ᱱᱟᱦᱟᱜ ᱞᱮ ᱦᱮᱡ ᱧᱚᱜ ᱟᱠᱟᱱᱟ᱾ ᱱᱚᱣᱟ ᱫᱚ ᱯᱩᱨᱟᱹ ᱵᱩᱨᱩ ᱵᱷᱤᱛᱨᱤ ᱪᱟᱹᱠᱲᱤ ᱠᱚᱪᱟ᱾ ᱱᱚᱰᱮ ᱜᱮ ᱛᱟᱵᱚᱱ ᱩᱴᱷᱟ ᱡᱚᱞᱥᱮᱪᱚᱱ ᱪᱟᱹᱞᱩ ᱟᱠᱟᱱᱟ᱾ ᱱᱚᱸᱰᱮ ᱠᱷᱚᱱ ᱜᱮ ᱫᱟᱜ ᱱᱟᱦᱟᱜ ᱨᱟᱠᱟᱵ ᱦᱩᱭᱩᱜ ᱠᱟᱱᱟ ᱱᱚᱜᱼᱚ ᱱᱚᱸᱰᱮ᱾ ᱱᱚᱣᱟ ᱫᱚ ᱥᱳᱞᱟᱨ ᱛᱮ ᱱᱟᱦᱟᱜ ᱱᱚᱜᱼᱚᱭ ᱛᱟᱨᱟ᱾ ᱱᱚᱸᱰᱮ ᱠᱷᱚᱱ ᱫᱟᱜ ᱨᱟᱠᱟᱵᱚᱜ ᱠᱟᱱᱟ ᱪᱮᱛᱟᱱ ᱱᱚᱝᱠᱟᱛᱮ᱾ ᱱᱚᱜᱼᱚ ᱱᱚᱣᱟ ᱤᱭᱟᱹ ᱪᱟᱯᱮ ᱵᱟᱠᱷᱨᱟ ᱚᱱᱟ ᱰᱨᱟᱢ ᱨᱮ᱾ ᱱᱚᱸᱰᱮ᱾ ᱱᱚᱝᱠᱟᱛᱮ ᱨᱟᱠᱟᱵᱚᱜᱼᱟ᱾ ᱱᱚᱛᱮ ᱫᱟᱜ ᱨᱮᱭᱟᱜ ᱠᱟᱹᱡ ᱯᱨᱚᱵᱞᱮᱢ ᱢᱮᱱᱟᱜ ᱧᱚᱜ, ᱟᱫᱚ ᱪᱟᱥᱵᱟᱥ ᱠᱚᱨᱮᱱᱟᱜ ᱚᱱᱟ ᱨᱮᱭᱟᱜ ᱚᱱᱟ ᱫᱚ ᱥᱩᱵᱤᱫᱷᱟ ᱠᱟᱱᱟ ᱱᱤᱡ᱾ ᱟᱨ ᱱᱚᱣᱟ ᱰᱨᱟᱢ ᱫᱚ ᱞᱟᱜᱟᱣ ᱠᱟᱱᱟ, ᱱᱚᱣᱟ ᱢᱮᱥᱤᱱ ᱟᱞᱚ ᱡᱚᱵᱮ ᱞᱮᱱᱠᱷᱟᱱ ᱫᱚ ᱞᱚᱥᱚᱫ ᱨᱮ ᱤᱭᱟᱹ ᱞᱮᱱᱠᱷᱟᱱ ᱚᱱᱟ ᱠᱩᱧ ᱤᱭᱟᱹ ᱠᱩᱧ ᱠᱷᱚᱱ ᱫᱚ ᱤᱭᱟᱹ ᱠᱷᱚᱱ ᱨᱟᱠᱟᱵ ᱠᱟᱱᱟ᱾ ᱵᱟᱠᱷᱟᱱ ᱞᱚᱥᱚᱫ ᱛᱮ ᱮᱥᱮᱫᱚᱜᱼᱟ ᱥᱮ ᱚᱱᱟ ᱤᱭᱟᱹ᱾ ᱨᱟᱠᱟᱵ ᱠᱟᱱᱟ ᱫᱚ᱾ ᱤᱭᱟᱹ ᱪᱮᱫ ᱠᱚ ᱞᱟᱹᱭᱟ, ᱯᱷᱩᱴᱵᱚᱞ ᱠᱚ ᱦᱟᱱᱛᱮ ᱯᱮᱫᱚᱜ ᱚᱱᱟ ᱠᱷᱟᱹᱛᱤᱨ᱾ ᱜᱟᱰᱟ ᱠᱷᱚᱱ᱾ ᱜᱟᱰᱟ ᱠᱟᱱᱟ, ᱵᱩᱰᱷᱟ ᱜᱚᱲᱚᱢ ᱜᱟᱰᱟ, ᱵᱩᱰᱷᱟ ᱜᱚᱲᱚᱢ ᱜᱟᱰᱟ᱾ ᱱᱚᱝᱠᱟ᱾ ᱚᱠᱟ ᱛᱷᱨᱳ ᱛᱮ ᱦᱩᱭᱩᱜ ᱠᱟᱱᱟ? ᱵᱟᱝ, ᱚᱠᱟ ᱛᱷᱨᱳ ᱛᱮ ᱦᱩᱭᱩᱜ ᱠᱟᱱᱟ ᱞᱟᱹᱭ ᱧᱚᱜ? ᱱᱚᱣᱟ ᱫᱚ ᱟᱵᱚ ᱵᱚᱱᱚᱵᱟᱥᱤ ᱠᱚᱞᱭᱟᱱ ᱟᱥᱨᱚᱢ᱾ ᱦᱟᱯᱮ, ᱦᱟᱯᱮ, ᱢᱤᱫ ᱰᱚᱸᱰᱮᱠ, ᱢᱤᱫ ᱰᱚᱸᱰᱮᱠ᱾ ᱵᱟᱯ ᱨᱮ ᱵᱟᱯ, ᱧᱮᱞ ᱢᱮᱥᱮ ᱥᱤᱱᱟᱨᱤ᱾ ᱦᱟᱱᱟ ᱵᱩᱨᱩ᱾ ᱜᱚᱢᱠᱮ ᱠᱚ ᱢᱟ ᱵᱚᱱ ᱠᱩᱞᱤ ᱫᱟᱲᱮᱭᱟᱜᱼᱟ, ᱱᱚᱣᱟ ᱩᱴᱷᱟ ᱡᱚᱞᱚ ᱥᱮᱪᱚᱱ ᱫᱚ ᱚᱠᱟ ᱛᱷᱨᱳ ᱛᱮ, ᱚᱠᱚᱭᱟᱜ ᱤᱭᱟᱹᱛᱮ ᱦᱩᱭᱩᱜ ᱠᱟᱱᱟ, ᱠᱟᱹᱴᱤᱡ ᱢᱟ ᱠᱚ ᱞᱟᱹᱭ ᱧᱚᱜ ᱟᱠᱚ ᱢᱮ ᱫᱤᱥᱚᱢ ᱦᱚᱲ ᱠᱚ᱾ ᱟᱪᱪᱷᱟ, ᱫᱤᱥᱚᱢ ᱠᱚ ᱡᱚᱦᱟᱨ ᱜᱮ᱾ ᱱᱚᱣᱟ ᱩᱴᱷᱟ ᱡᱚᱞᱚ ᱥᱮᱪᱚᱱ ᱫᱚ ᱟᱵᱚ ᱡᱟᱦᱟᱸ ᱱᱤᱛᱚᱜ ᱱᱟᱦᱟᱜ ᱢᱮᱱᱟᱜᱼᱟ ᱟᱵᱚ ᱵᱚᱱᱚᱵᱟᱥᱤ ᱠᱚᱞᱭᱟᱱ ᱟᱥᱨᱚᱢ, ᱢᱮᱱᱫᱚ ᱚᱞ ᱳᱰᱤᱥᱟ ᱨᱮ ᱱᱚᱣᱟ ᱵᱚᱱᱚᱵᱟᱥᱤ ᱠᱚᱞᱭᱟᱱ ᱟᱥᱨᱚᱢ ᱫᱚᱭ ᱠᱟᱹᱢᱤ ᱠᱟᱱᱟ ᱦᱚᱲ ᱠᱚᱣᱟᱜ ᱜᱨᱟᱢ ᱵᱤᱠᱟᱥ, ᱦᱚᱲ ᱠᱚᱣᱟᱜ ᱥᱩᱵᱤᱫᱷᱟ ᱚᱥᱩᱵᱤᱫᱷᱟ, ᱥᱚᱢᱟᱡᱽ ᱠᱟᱹᱢᱤ ᱞᱟᱹᱜᱤᱫ ᱱᱩᱭ ᱫᱚ ᱢᱟᱲᱟᱝ ᱨᱮ ᱦᱟᱛᱮ ᱵᱟᱲᱦᱟᱣ ᱟᱠᱟᱫᱼᱟ᱾ ᱟᱫᱚ ᱱᱚᱣᱟ ᱫᱚ ᱵᱚᱱᱚᱵᱟᱥᱤ ᱠᱚᱞᱭᱟᱱ ᱟᱥᱨᱚᱢ ᱱᱟᱵᱟᱨᱰ ᱥᱟᱞᱟᱜ ᱥᱚᱢᱯᱚᱨᱠᱚ ᱫᱚᱦᱚ ᱠᱟᱛᱮᱫ ᱱᱚᱣᱟ ᱫᱚ ᱪᱟᱹᱠᱨᱤ ᱠᱚᱪᱟ ᱨᱮ ᱩᱴᱷᱟ ᱡᱚᱞᱚ ᱥᱮᱪᱚᱱᱮ ᱵᱮᱵᱚᱥᱛᱷᱤᱛ ᱟᱠᱟᱫ ᱠᱚᱣᱟ᱾ ᱟᱨ ᱱᱚᱣᱟ ᱩᱴᱷᱟ ᱡᱚᱞᱚ ᱥᱮᱪᱚᱱ ᱫᱚ 50-60 ᱯᱷᱮᱢᱤᱞᱤ ᱠᱚ, ᱢᱟᱱᱮ ᱵᱚᱨᱥᱚ ᱡᱟᱠᱟᱛ, ᱢᱮᱱᱫᱚ 12 ᱢᱟᱥ ᱠᱚ ᱪᱟᱥ ᱫᱟᱲᱮᱭᱟᱜ ᱠᱟᱱᱟ᱾ ᱫᱟᱜ ᱨᱮᱭᱟᱜ ᱪᱮᱫ ᱚᱵᱷᱟᱵᱽ ᱜᱮ ᱵᱟᱭ ᱧᱮᱞ ᱦᱚᱪᱚ ᱟᱠᱚᱣᱟ᱾ ᱪᱮᱫ ᱚᱵᱷᱟᱵᱽ ᱜᱮ ᱵᱟᱝ ᱜᱮ᱾ ᱟᱫᱚ ᱚᱱᱟ ᱤᱫᱤ ᱠᱟᱛᱮ ᱜᱮ ᱱᱚᱣᱟ ᱫᱚ ᱱᱚᱣᱟ ᱥᱤᱥᱴᱮᱢ, ᱱᱚᱣᱟ ᱫᱚ ᱩᱴᱷᱟ ᱡᱚᱞᱚ ᱥᱮᱪᱚᱱ ᱱᱚᱣᱟ ᱫᱚ ᱠᱚᱨᱟᱣ ᱟᱠᱟᱱᱟ᱾ ᱟᱨ ᱡᱟᱦᱟᱸᱭ ᱠᱚ ᱱᱚᱝᱠᱟ ᱜᱮ ᱟᱵᱚ ᱡᱩᱫᱤ ᱥᱚᱢᱟᱡᱽ ᱥᱟᱞᱟᱜ ᱥᱚᱢᱯᱚᱨᱠᱚ ᱵᱚ ᱛᱟᱦᱮᱱᱟ, ᱮᱱᱠᱷᱟᱱ ᱫᱚ ᱟᱵᱚ ᱦᱚᱸ ᱡᱚᱛᱚᱣᱟᱜ ᱥᱩᱵᱤᱫᱷᱟ ᱵᱚ ᱧᱟᱢ ᱫᱟᱲᱮᱭᱟᱜᱼᱟ᱾ ᱠᱤᱱᱛᱩ ᱟᱵᱚ ᱦᱚᱲ ᱞᱟᱹᱜᱤᱫ ᱵᱚ ᱠᱟᱹᱢᱤ ᱢᱟ ᱟᱨ ᱥᱚᱢᱟᱡᱽ ᱞᱟᱹᱜᱤᱫ ᱵᱚ ᱠᱟᱹᱢᱤ ᱢᱟ, ᱮᱱᱠᱷᱟᱱ ᱡᱚᱛᱚ ᱦᱚᱲ ᱞᱟᱹᱜᱤᱫ ᱟᱵᱚ ᱥᱚᱢᱯᱚᱨᱠᱚ ᱵᱚ ᱧᱟᱢ ᱫᱟᱲᱮᱭᱟᱜᱼᱟ᱾ ᱟᱫᱚ ᱱᱚᱣᱟ ᱤᱫᱤ ᱠᱟᱛᱮ ᱜᱮ ᱱᱚᱣᱟ ᱠᱚᱫᱚ ᱵᱮᱵᱚᱥᱛᱷᱤᱛ ᱟᱠᱟᱱᱟ, ᱡᱮᱢᱚᱱ ᱦᱚᱲ ᱟᱞᱚ ᱠᱚ ᱦᱟᱨᱠᱮᱛᱚᱜ ᱢᱟ, ᱡᱮᱢᱚᱱ ᱵᱟᱨ ᱯᱚᱭᱥᱟ ᱵᱚ ᱤᱱᱠᱚᱢ ᱫᱟᱲᱮᱭᱟᱜ ᱢᱟ᱾ ᱦᱳᱭ, ᱢᱟ ᱛᱟᱵᱚᱱ ᱱᱚᱣᱟ ᱠᱚ ᱚᱠᱟ ᱞᱮᱠᱟ ᱵᱮᱵᱚᱥᱛᱷᱟ ᱧᱮᱞ ᱧᱚᱜ ᱠᱮᱫᱟ ᱵᱚ, ᱪᱮᱫ ᱞᱮᱠᱟ ᱜᱟᱱ ᱠᱟᱱᱟ ᱵᱟᱭ ᱜᱟᱱ ᱠᱚᱢᱟᱝ ᱟᱹᱰᱤ ᱟᱹᱰᱤ ᱥᱟᱨᱦᱟᱣ᱾ ᱟᱪᱪᱷᱟ, ᱵᱚᱭᱦᱟ ᱠᱚᱯᱮ ᱟᱸᱡᱚᱢ ᱠᱮᱫ ᱛᱟᱵᱚᱱᱟ, ᱱᱚᱣᱟ ᱫᱚ ᱟᱵᱚ ᱵᱚᱱᱚᱵᱟᱥᱤ ᱠᱚᱞᱭᱟᱱ ᱟᱥᱨᱚᱢ ᱛᱷᱨᱳ ᱠᱷᱚᱱ ᱱᱚᱣᱟ ᱫᱚ ᱦᱩᱭ ᱟᱠᱟᱱᱟ᱾ ᱢᱟᱱᱮ ᱱᱩᱭ ᱫᱚ ᱢᱤᱫᱴᱤᱡ ᱟᱹᱰᱤ, ᱢᱟᱱᱮ ᱟᱵᱚ ᱥᱟᱶᱛᱟ ᱵᱟ ᱟᱵᱚ ᱥᱚᱢᱟᱡᱽ ᱠᱤ ᱟᱵᱚ ᱨᱮᱸᱜᱮᱡ ᱱᱟᱪᱟᱨ ᱦᱚᱲ ᱠᱚ ᱥᱟᱦᱟᱡᱽᱡᱚ ᱨᱮᱭᱟᱜ ᱛᱤ ᱮ ᱵᱟᱲᱦᱟᱣ ᱟᱠᱟᱫᱼᱟ᱾ ᱛᱚ ᱡᱟᱦᱟᱸ ᱮᱨᱤᱭᱟ ᱨᱮ ᱫᱟᱜ ᱠᱚ, ᱢᱟᱱᱮ ᱱᱚᱣᱟ ᱮᱨᱤᱭᱟ ᱨᱮ ᱠᱟᱹᱡ ᱫᱟᱜ ᱨᱮᱭᱟᱜ ᱚᱥᱩᱵᱤᱫᱷᱟ, ᱢᱟᱱᱮ ᱚᱥᱩᱵᱤᱫᱷᱟ ᱢᱚᱛᱚ ᱜᱟᱰᱟ ᱫᱚ ᱢᱮᱱᱟᱜ ᱜᱮᱭᱟ, ᱠᱤᱱᱛᱩ ᱢᱟᱱᱮ ᱪᱟᱥ ᱞᱟᱜᱟᱱ ᱚᱱᱠᱟᱱ ᱥᱩᱵᱤᱫᱷᱟ ᱵᱟᱹᱪᱩᱜ ᱟᱠᱟᱫᱟ ᱢᱮᱥᱤᱱ ᱛᱮ ᱫᱟᱜ ᱨᱟᱠᱟᱵ ᱨᱮᱭᱟᱜ᱾ ᱚᱱᱟᱛᱮ ᱱᱚᱰᱮ ᱱᱚᱣᱟ ᱫᱚ ᱥᱳᱞᱟᱨ ᱛᱷᱨᱳ ᱛᱮ ᱱᱚᱰᱮ ᱨᱟᱠᱟᱵ ᱦᱩᱭᱩᱜ ᱠᱟᱱᱟ ᱱᱤᱡ᱾ ᱱᱚᱜᱼᱚᱭ ᱧᱮᱞ ᱫᱟᱲᱮᱭᱟᱜ ᱠᱟᱱ ᱜᱮ ᱛᱟᱵᱚᱱᱟᱯᱮ, ᱟᱹᱰᱤ ᱵᱩᱨᱩ ᱵᱷᱤᱛᱤᱨ ᱞᱮ ᱦᱮᱡ ᱟᱠᱟᱱᱟ᱾ ᱪᱟᱠᱲᱤ ᱠᱚᱪᱟ᱾ ᱪᱟᱠᱲᱤ ᱠᱚᱪᱟ ᱵᱩᱨᱩ ᱵᱷᱤᱛᱤᱨ᱾ ᱟᱪᱪᱷᱟ, ᱮᱭ, ᱡᱤᱵᱚᱱ, ᱤᱧ ᱛᱟᱞᱟᱝ, ᱚᱱᱟ ᱯᱟᱨᱠᱚᱢ ᱵᱟᱠᱷᱨᱟ ᱤᱧ ᱠᱚᱴᱷᱮ ᱵᱟᱨᱭᱟ ᱤᱢᱟᱹᱧ ᱢᱮ᱾ ᱵᱟᱨᱭᱟ ᱫᱚ ᱵᱟᱝ ᱜᱮ, ᱯᱩᱱᱭᱟᱹ᱾ ᱯᱩᱱᱭᱟᱹ ᱚᱠᱟᱨᱮ? ᱟᱴᱴᱤ᱾ ᱟᱴᱴᱤ᱾ ᱟᱢ ᱫᱚ ᱵᱟᱝ ᱜᱮ, ᱦᱚᱲ ᱚᱠᱚᱭ ᱠᱚ ᱢᱮᱱᱟᱜ ᱠᱚ, ᱯᱩᱭᱥᱟᱹᱧ ᱮᱢᱟ ᱠᱚᱣᱟ ᱤᱧ᱾ ᱦᱮᱸ? ᱤᱧ ᱮᱢᱟ ᱠᱚᱣᱟ᱾ ᱦᱟᱱᱟ ᱫᱚ ᱪᱮᱫ ᱠᱟᱱᱟ? ᱦᱟᱱᱟ, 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 ᱞᱩᱢᱯᱩ ᱫᱚ? ᱱᱚᱰᱮ ᱫᱚ ᱵᱟᱝ ᱦᱤᱡᱩᱜ ᱠᱟᱱ ᱫᱟᱜ᱾ ᱦᱮᱸ? ᱦᱟᱸᱰᱮ ᱮᱠᱞᱟ ᱜᱮ᱾ ᱱᱚᱰᱮ ᱫᱚ? ᱱᱚᱣᱟ ᱫᱚ ᱦᱟᱸᱰᱮ ᱫᱚ ᱪᱮᱫᱟᱜ, ᱱᱚᱛᱮ ᱵᱟᱝ ᱪᱮᱫᱟᱜ ᱵᱟᱝ ᱦᱤᱡᱩᱜ ᱠᱟᱱᱟ? ᱱᱚᱣᱟ ᱫᱚ ᱤᱭᱟᱹ ᱵᱟᱠᱷᱨᱟ, ᱯᱷᱳᱨ ᱥᱤᱥᱴᱮᱢ ᱵᱟᱠᱷᱨᱟ᱾ ᱦᱟᱸᱰᱮ ᱢᱟᱛᱚ ᱱᱚᱰᱮ ᱪᱮᱫᱟᱜ ᱵᱟᱝ ᱦᱤᱡᱩᱜ ᱠᱟᱱᱟ? ᱦᱮᱸ? ᱱᱚᱰᱮ ᱪᱮᱫᱟᱜ ᱵᱟᱝ ᱦᱤᱡᱩᱜ ᱠᱟᱱᱟ? ᱵᱟᱭ ᱪᱟᱹᱞᱩ ᱟᱠᱟᱱᱟ, ᱢᱮᱥᱤᱱ ᱵᱚᱱᱫ ᱜᱮᱭᱟ ᱦᱟᱸᱰᱮ᱾ ᱚᱸᱰᱮ ᱡᱟᱦᱟᱸ ᱛᱤᱱᱟᱹᱜ ᱥᱴᱚᱠ ᱫᱟᱜ ᱛᱟᱦᱮᱸ ᱠᱟᱱᱟ, ᱤᱱᱟᱹᱜ ᱦᱮᱡ ᱟᱠᱟᱱᱟ, ᱦᱳᱭ, ᱛᱟᱦᱮᱸ ᱠᱟᱱᱟ᱾ ᱤᱱᱟᱹᱜ ᱜᱮ ᱪᱟᱹᱞᱩ ᱟᱠᱟᱱᱟ᱾ ᱥᱤᱥᱴᱮᱢ ᱟᱠᱟᱱᱟ ᱱᱚᱜᱼᱚᱭ ᱛᱟᱨᱟ᱾ ᱚᱱᱠᱟ ᱫᱟᱜ ᱵᱮᱵᱚᱥᱛᱷᱟ ᱟᱠᱟᱱᱟ᱾ ᱟᱨ ᱛᱤᱱᱟᱹᱝ ᱪᱮᱦᱨᱟ᱾ ᱜᱚᱴᱟ ᱯᱟᱲᱟ ᱱᱚᱛᱮ ᱦᱩᱭᱩᱜ ᱠᱟᱱᱟ᱾ ᱱᱚᱜᱼᱚᱭ ᱱᱚᱣᱟ ᱠᱚᱨᱮ ᱵᱟᱹᱫᱽ ᱠᱚ ᱪᱟᱥ ᱟᱠᱟᱱᱟ, ᱱᱚᱜᱼᱚᱭ᱾ ᱵᱷᱩᱸᱰᱤ ᱠᱚ ᱪᱟᱥ ᱟᱠᱟᱱᱟ, ᱮᱢᱟᱱ ᱛᱮᱭᱟᱜ ᱡᱤᱱᱤᱥ᱾ ᱚᱱᱠᱟ ᱵᱮᱵᱚᱥᱛᱷᱟ ᱨᱟᱠᱟᱵ ᱠᱟᱱᱟ᱾ ᱱᱚᱜᱼᱚᱭ᱾ ᱛᱤᱱᱟᱹᱜ ᱪᱮᱦᱨᱟ᱾ ᱵᱟᱥ, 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 ᱵᱟᱥ᱾ ᱟᱨᱚ ᱵᱚᱱ ᱧᱮᱞ ᱫᱟᱲᱮᱭᱟᱜᱼᱟ, ᱦᱟᱱᱛᱮ ᱟᱹᱰᱤ ᱜᱟᱱ ᱱᱚᱝᱠᱟ ᱫᱚ ᱯᱟᱭᱤᱯ ᱛᱚᱯᱟ ᱤᱫᱤ ᱟᱠᱟᱱᱟ᱾ 2 ᱠᱤᱞᱳᱢᱤᱴᱟᱨ, 2 ᱠᱤᱞᱳᱢᱤᱴᱟᱨ ᱦᱟᱱᱛᱮ ᱪᱟᱞᱟᱣ ᱟᱠᱟᱱᱟ᱾ ᱱᱚᱛᱮ ᱢᱟᱱᱮ ᱯᱩᱨᱟᱹ ᱵᱩᱨᱩ ᱫᱷᱟᱨᱮ ᱫᱷᱟᱨᱮ ᱛᱮ ᱡᱟᱦᱟᱸ ᱛᱤᱱᱟᱹᱜ ᱚᱲᱟᱜ ᱠᱚ ᱢᱮᱱᱟᱜᱼᱟ, ᱚᱱᱟ ᱫᱷᱟᱨᱮ ᱫᱷᱟᱨᱮ ᱛᱮ ᱪᱟᱞᱟᱣ ᱟᱠᱟᱱᱟ᱾ 3 ᱠᱤᱞᱳᱢᱤᱴᱟᱨ ᱜᱟᱱ, 2 ᱠᱤᱞᱳᱢᱤᱴᱟᱨ ᱜᱟᱱ ᱪᱟᱞᱟᱣ ᱟᱠᱟᱱᱟ᱾ ᱦᱚᱸ, ᱢᱤᱱᱤᱢᱟᱢ ᱱᱤᱛᱚᱜ ᱱᱟᱦᱟᱜ, ᱱᱤᱛᱚᱜ ᱠᱟᱹᱢᱤ ᱦᱩᱭ ᱟᱠᱟᱱᱟ 2-3 ᱠᱤᱞᱳᱢᱤᱴᱟᱨ ᱯᱟᱠᱟ ᱯᱟᱠᱤ, ᱟᱨ ᱱᱟᱦᱟᱜ ᱢᱟᱱᱮ ᱟᱹᱣᱨᱤ ᱪᱟᱵᱟᱜ ᱜᱮᱭᱟ ᱱᱟᱦᱟᱜ, ᱱᱚᱣᱟ ᱫᱚ ᱠᱷᱟᱹᱞᱤ ᱪᱟᱹᱞᱩ ᱟᱠᱟᱱ ᱜᱮᱭᱟ ᱱᱤᱡ᱾ ᱱᱚᱜᱼᱚ ᱱᱚᱝᱠᱟᱛᱮ ᱯᱩᱨᱟᱹ ᱫᱷᱟᱨᱮ ᱫᱷᱟᱨᱮ ᱛᱮ ᱦᱟᱱᱮ ᱯᱮ ᱧᱮᱞ ᱧᱟᱢᱮᱫᱼᱟ, ᱦᱟᱱᱟ ᱠᱚᱨᱮ ᱴᱮᱯ ᱠᱚ ᱢᱮᱱᱟᱜᱼᱟ, ᱦᱟᱱᱮ ᱦᱟᱱᱟ ᱠᱚᱨᱮ, ᱚᱱᱮ ᱚᱱᱟ ᱠᱚᱨᱮ᱾